ᱵᱟᱯ ᱨᱮ, ᱟᱹᱰᱤ ᱠᱚᱥᱴᱚ ᱛᱮ ᱴᱷᱩᱲᱤ ᱟᱢ ᱴᱷᱮᱱᱤᱧ ᱥᱮᱴᱮᱨᱮᱱᱟ᱾ ᱟᱹᱰᱤ ᱠᱚᱥᱴᱚ ᱛᱮ? ᱟᱹᱰᱤ ᱠᱚᱥᱴᱚ, ᱢᱟᱱᱮ ᱤᱧ ᱯᱟᱹᱪᱷᱞᱟᱹ ᱨᱮ, ᱢᱟᱱᱮ ᱪᱮᱫ ᱤᱧ ᱞᱟᱹᱭᱟ, ᱢᱤᱫ ᱵᱚᱞᱮᱨᱳ ᱯᱩᱞᱤᱥ᱾ ᱟᱨ ᱯᱟᱹᱪᱷᱞᱟᱹ ᱨᱮ? ᱱᱚᱸᱰᱮ ᱫᱚ ᱵᱟᱠᱚ ᱥᱮᱴᱮᱨ ᱟᱠᱟᱱᱟ, ᱢᱟᱱᱮ ᱠᱚ ᱠᱩᱫᱟᱹᱣ ᱞᱤᱫᱤᱧᱟ᱾ ᱟᱪᱪᱷᱟ, ᱤᱧ ᱞᱟᱹᱭ ᱴᱷᱩᱭᱤᱧ ᱞᱟᱹᱜᱤᱫ ᱟᱠᱚ, ᱮᱱᱠᱟᱣᱩᱱᱴᱟᱨ᱾ ᱪᱮᱫ ᱠᱷᱟᱹᱛᱤᱨ? ᱪᱮᱫ ᱠᱷᱟᱹᱛᱤᱨ? ᱯᱷᱳᱱ ᱛᱤᱧ ᱞᱟᱹᱭᱟᱫ ᱢᱮ ᱫᱚ᱾ ᱚᱦᱚ᱾ Murder case. Murder case ᱨᱮᱠᱚ ᱯᱷᱟᱸᱥᱟᱣ ᱟᱠᱟᱫ ᱢᱮ ᱫᱚ᱾ ᱯᱷᱟᱸᱥᱟᱣ ᱠᱟᱫᱤᱧᱟ ᱠᱚ, ᱱᱚᱝᱠᱟ ᱠᱚ ᱯᱷᱟᱸᱥᱟᱣ ᱠᱤᱫᱤᱧᱟ, ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ, ᱵᱟᱹᱧ ᱚᱰᱚᱠ ᱫᱟᱲᱮᱭᱟᱜ ᱠᱟᱱᱟ᱾ ᱟᱢ ᱫᱚ ᱪᱮᱫᱟᱜ ᱮᱢ ᱛᱟᱦᱮᱸ ᱠᱟᱱᱟ ᱚᱸᱰᱮ ᱫᱚ, ᱞᱟᱹᱭ ᱢᱮᱥᱮ? ᱪᱮᱫᱟᱜ ᱤᱧ ᱛᱟᱦᱮᱸ ᱠᱟᱱᱟ, ᱚᱱᱟ ᱠᱟᱹᱦᱱᱤᱢ ᱟᱸᱡᱚᱢᱟ? ᱢᱟ ᱞᱟᱹᱭ ᱢᱮ᱾ ᱚᱠᱛᱚ ᱦᱩᱭᱩᱜᱼᱟ ᱧᱤᱫᱟᱹ 12ᱴᱟ᱾ ᱦᱮᱸ? ᱠᱟᱲᱟᱝ ᱠᱟᱲᱟᱝ ᱧᱩᱛᱟᱹᱛ᱾ ᱥᱮᱛᱟ ᱦᱚᱸ ᱚᱰᱚᱠᱚᱜ ᱵᱚᱛᱚᱨ ᱜᱮᱠᱚ ᱵᱩᱡᱷᱟᱹᱣᱮᱜᱼᱟ᱾ ᱚᱱᱠᱟᱱ ᱧᱩᱛᱟᱹᱛ ᱨᱮ ᱴᱟᱴᱠᱟ ᱜᱮ ᱞᱟᱡ ᱦᱟᱹᱥᱩ ᱠᱤᱫᱤᱧᱟ᱾ ᱞᱟᱡ ᱦᱟᱹᱥᱩ ᱠᱮᱫ ᱢᱮᱭᱟ? ᱞᱟᱡ ᱦᱟᱹᱥᱩ ᱠᱤᱫᱤᱧᱟ, ᱴᱟᱺᱰᱤ ᱡᱚᱝ ᱤᱧ ᱚᱰᱚᱠᱮᱱᱟ᱾ ᱚᱦᱚ᱾ ᱫᱟᱜ ᱵᱟᱝ ᱛᱟᱦᱮᱸ ᱠᱟᱱᱟ, ᱵᱩᱛᱩᱞ ᱫᱟᱜ ᱥᱟᱵ ᱠᱟᱛᱮ᱾ ᱠᱟᱹᱴᱤᱡ ᱦᱟᱱᱛᱮ ᱵᱷᱤᱛᱤᱨ ᱧᱚᱜ ᱤᱧ ᱵᱚᱞᱚᱭᱮᱱᱟ, ᱢᱟᱱᱮ ᱠᱟᱹᱴᱤᱡ ᱧᱩᱛᱟᱹᱛ ᱥᱟᱺᱦᱤᱡ ᱤᱧ ᱪᱟᱞᱟᱣᱮᱱᱟ᱾ ᱟᱨ ᱨᱩᱢ ᱫᱷᱟᱨᱮ ᱠᱚᱨᱮ ᱢᱟ ᱫᱟᱱᱟᱝ ᱧᱚᱜ᱾ ᱫᱟᱱᱟᱝ ᱧᱚᱜ᱾ ᱨᱩᱢ ᱫᱷᱟᱨᱮ ᱠᱚᱨᱮ ᱞᱟᱭᱤᱴ ᱧᱮᱞᱚᱜ ᱠᱟᱱ ᱛᱟᱦᱮᱸᱜᱼᱟ᱾ ᱦᱳᱭ᱾ ᱚᱸᱰᱮ ᱢᱤᱫᱴᱟᱝ ᱦᱚᱲ ᱫᱚ ᱪᱮᱫ ᱠᱷᱟᱹᱛᱤᱨ ᱪᱚᱠᱤᱱ ᱛᱟᱯᱟᱢ ᱠᱟᱱ ᱛᱟᱦᱮᱸᱜᱼᱟ, ᱪᱷᱩᱨᱤ ᱥᱚᱵᱚᱜ ᱟᱫᱮᱭᱟ ᱞᱟᱡ ᱨᱮ, ᱢᱮᱫ ᱛᱤᱧ ᱧᱮᱞ ᱠᱮᱫᱮᱭᱟ᱾ ᱢᱮᱫ ᱛᱮ? ᱪᱷᱩᱨᱤ ᱠᱚ ᱥᱚᱵᱚᱜ ᱟᱫᱮᱭᱟ ᱡᱮᱢᱚᱱ, ᱥᱟᱸᱜᱮ ᱥᱟᱝ ᱪᱷᱩᱨᱤ ᱥᱮᱴᱮᱨ ᱠᱟᱜᱼᱟᱭ ᱥᱮ ᱵᱟᱝᱟ, ᱩᱱᱤ ᱜᱚᱡ ᱛᱚᱨᱟ ᱟᱠᱟᱱᱟ᱾ ᱦᱮᱸ᱾ ᱵᱩᱡᱷᱟᱹᱣ ᱠᱮᱜᱼᱟᱢ ᱥᱮ? ᱦᱮᱸ, ᱟᱫᱚ ᱟᱢ ᱫᱚ ᱪᱤᱠᱟᱹᱛᱮᱢ ᱧᱮᱞ ᱠᱮᱫᱮᱭᱟ? ᱟᱫᱚ ᱤᱧ ᱫᱚ ᱤᱡ ᱡᱚᱝ ᱚᱸᱰᱮ ᱜᱤᱧ ᱫᱩᱲᱩᱵ ᱞᱮᱱᱟ, ᱱᱚᱸᱰᱮ ᱠᱤᱱ ᱛᱟᱯᱟᱢ ᱠᱟᱱᱟ, ᱱᱚᱸᱰᱮᱧ ᱫᱩᱲᱩᱵ ᱟᱠᱟᱱᱟ ᱤᱡ ᱡᱚᱝ᱾ ᱚᱦᱚ᱾ ᱤᱱᱟᱹ ᱚᱠᱛᱚ ᱨᱤᱧ ᱜᱟᱹᱥᱤᱡ ᱠᱮᱜᱼᱟ ᱴᱩᱡ ᱢᱮᱱᱛᱮ, ᱵᱚᱢ ᱞᱮᱠᱟ ᱥᱟᱰᱮᱭᱮᱱᱟ᱾ ᱴᱩᱡ ᱫᱚ ᱵᱟᱝᱟ, ᱰᱷᱟᱹᱣ ᱢᱮᱱᱛᱮ᱾ ᱦᱮᱸ᱾ ᱡᱚᱠᱷᱚᱱᱤᱧ ᱜᱟᱹᱥᱤᱡ ᱠᱮᱜᱼᱟ, ᱩᱱᱤ ᱡᱮ ᱚᱠᱚᱭ ᱪᱷᱩᱨᱤ ᱥᱚᱵᱚᱜ ᱟᱫᱮ ᱛᱟᱦᱮᱸᱫ, ᱤᱱᱟᱹᱜ ᱛᱮᱫᱚ ᱵᱟᱨ ᱯᱮ ᱫᱷᱟᱣ ᱫᱚᱭ ᱥᱚᱵᱚᱜ ᱦᱩᱭ ᱠᱟᱣᱫᱮᱭᱟ᱾ ᱜᱟᱹᱥᱤᱡ ᱟᱸᱡᱚᱢ ᱛᱮ ᱵᱚᱛᱚᱨ ᱛᱮᱭ ᱫᱟᱹᱲ ᱠᱟᱜᱼᱟᱭ᱾ ᱩᱱᱤ? ᱫᱟᱹᱲ ᱠᱮᱜᱼᱟᱭ ᱡᱚᱠᱷᱚᱱ, ᱚᱠᱚᱭ ᱪᱚ ᱯᱩᱞᱤᱥ ᱠᱚ ᱠᱷᱚᱵᱚᱨᱟᱫ ᱠᱚᱣᱟ, ᱢᱚᱴᱚᱨ ᱛᱟᱭᱚᱢ ᱨᱮᱠᱚ ᱥᱮᱴᱮᱨᱚᱜᱼᱟ᱾ ᱟᱢ ᱚᱰᱚᱠ ᱛᱚᱨᱟ ᱟᱠᱟᱱᱟ, ᱯᱩᱞᱤᱥ ᱤᱧ ᱚᱰᱚᱠ ᱛᱚᱨᱟ ᱟᱠᱟᱱᱟ, ᱯᱩᱞᱤᱥ ᱠᱚ ᱥᱮᱴᱮᱨ ᱛᱚᱨᱟ ᱟᱠᱟᱱᱟ᱾ ᱦᱮ ᱵᱷᱚᱜᱚᱵᱟᱱ, ᱚᱱᱟᱛᱮ ᱟᱢ ᱜᱮᱠᱚ ᱫᱳᱥ ᱤᱧ ᱜᱮᱠᱚ ᱥᱟᱵ ᱩᱛᱟᱹᱨ ᱠᱤᱫᱤᱧᱟ ᱟᱨ ᱠᱚ ᱡᱤᱦᱚᱞ ᱠᱚ ᱤᱫᱤ ᱩᱛᱟᱹᱨ ᱠᱤᱫᱤᱧᱟ᱾ ᱚᱸᱰᱮ ᱠᱷᱚᱱ ᱤᱧ ᱫᱟᱹᱲ ᱯᱩᱪᱩᱡ ᱠᱟᱛᱮ ᱟᱢ ᱥᱟᱞᱟᱜ ᱢᱩᱪᱟᱹᱫ ᱧᱮᱯᱮᱞ ᱵᱟᱠᱷᱨᱟ ᱱᱚᱸᱰᱮᱧ ᱫᱟᱹᱲ ᱦᱮᱡ ᱟᱠᱟᱱᱟ᱾ ᱢᱩᱪᱟᱹᱫ ᱧᱮᱯᱮᱞ ᱛᱟᱞᱟᱝ ᱱᱚᱣᱟ ᱫᱚ᱾ ᱚ, ᱢᱩᱪᱟᱹᱫ ᱧᱮᱯᱮᱞ᱾ ᱢᱩᱪᱟᱹᱫ ᱧᱮᱯᱮᱞ ᱠᱷᱟᱹᱛᱤᱨ ᱯᱟᱹᱪᱨᱤ ᱫᱚᱱ ᱯᱟᱨᱚᱢ ᱠᱟᱛᱮ ᱤᱧ ᱫᱟᱹᱲ ᱠᱟᱜᱼᱟ᱾ ᱯᱩᱞᱤᱥ ᱠᱚ ᱠᱩᱫᱟᱹᱣ ᱠᱟᱫᱤᱧᱟ᱾ ᱟᱫᱚ ᱵᱟᱞᱟᱝ ᱧᱮᱯᱮᱞᱟ ᱛᱚ? ᱪᱤᱠᱟᱹ ᱛᱮᱞᱟᱝ ᱧᱮᱯᱮᱞᱟ? ᱱᱚᱣᱟ ᱞᱟᱹᱭ ᱦᱚᱴᱚᱣᱟᱢ ᱠᱟᱹᱱᱟᱹᱧ, ᱱᱤᱭᱟᱹ ᱯᱚᱨᱮ ᱫᱚ ᱵᱟᱞᱟᱝ ᱧᱮᱯᱮᱞᱟ᱾ ᱟᱞᱚᱢ ᱩᱭᱦᱟᱹᱨᱤᱧᱟ, ᱵᱩᱡᱷᱟᱹᱣ? ᱟᱞᱚᱢ ᱩᱭᱦᱟᱹᱨᱤᱧᱟ, ᱟᱞᱟᱝᱟᱜ ᱫᱩᱞᱟᱹᱲ ᱫᱚ ᱱᱚᱸᱰᱮ ᱜᱮ ᱢᱩᱪᱟᱹᱫ ᱮᱱᱟ᱾ ᱤᱧ ᱫᱚ ᱡᱤᱦᱚᱞ ᱨᱮᱠᱚ ᱤᱫᱤᱭᱤᱧᱟ ᱥᱮ, ᱤᱱᱟᱹ ᱯᱚᱨᱮ ᱫᱚ ᱵᱟᱞᱟᱝ ᱧᱮᱯᱮᱞ ᱫᱟᱲᱮᱭᱟᱜᱼᱟ᱾ ᱟᱪᱪᱷᱟ, ᱡᱤᱦᱚᱞ ᱠᱚ ᱤᱫᱤ ᱢᱮᱭᱟ? ᱦᱳᱭ᱾ ᱡᱤᱦᱚᱞ ᱪᱟᱞᱟᱣ ᱠᱟᱛᱮ ᱦᱟᱸᱜ ᱯᱷᱳᱱᱟᱹᱧ ᱢᱮ᱾ ᱯᱷᱳᱱ ᱟᱢᱟᱹᱧ? ᱦᱳᱭ᱾ ᱪᱟᱞᱟᱣ ᱥᱮᱴᱮᱨ ᱠᱟᱛᱮ? ᱦᱳᱭ᱾ ᱪᱮᱫ ᱱᱟᱹᱭᱦᱟᱹᱨᱤᱧ ᱪᱟᱞᱟᱜ ᱠᱟᱱᱟ ᱥᱮ ᱪᱮᱫ? ᱥᱮ ᱦᱳᱥᱴᱮᱞᱤᱧ ᱪᱟᱞᱟᱜ ᱠᱟᱱᱟ ᱥᱮ ᱯᱮᱲᱟ ᱦᱤᱨᱤ? ᱡᱮ ᱚᱸᱰᱮᱢ ᱥᱮᱴᱮᱨᱚᱜ ᱠᱷᱟᱱ ᱦᱟᱸᱜ ᱯᱷᱳᱱ ᱢᱮ᱾ ᱡᱤᱦᱚᱞ, ᱚᱸᱰᱮ ᱫᱚ ᱯᱷᱳᱱ ᱠᱚᱫᱚ ᱵᱟᱠᱚ ᱥᱟᱵ ᱦᱚᱪᱚᱣᱟᱜᱼᱟ᱾ ᱯᱷᱳᱱ ᱠᱚ ᱵᱟᱠᱚ ᱥᱟᱵ ᱦᱚᱪᱚᱣᱟᱜᱼᱟ? ᱢᱤᱫᱴᱤᱡ ᱠᱟᱛᱷᱟᱧ ᱢᱮᱛᱟᱢᱟ, ᱟᱸᱡᱚᱢ ᱛᱤᱧᱟᱢ? ᱪᱮᱫ ᱠᱟᱛᱷᱟ? ᱟᱢ ᱛᱤᱥᱚᱜ ᱡᱮᱞ ᱠᱷᱚᱱᱮᱢ ᱦᱤᱡᱩᱜᱼᱟ ᱥᱮ, ᱤᱧ ᱚᱯᱮᱠᱷᱟ ᱠᱟᱢᱟ, ᱟᱫᱚ ᱦᱮᱡ ᱠᱟᱛᱮᱢ ᱵᱟᱯᱞᱟᱜ ᱟᱞᱟᱝ᱾ ᱱᱚᱸᱰᱮ ᱞᱟᱝ ᱵᱟᱯᱞᱟᱜᱼᱟ? ᱦᱳᱭ᱾ ᱤᱧᱮᱢ ᱛᱟᱺᱜᱤ ᱠᱟᱹᱧᱟ? ᱦᱚᱸ, ᱤᱧ ᱫᱚ ᱫᱷᱩᱞᱟᱹᱴ ᱧᱮᱞᱤᱧ ᱪᱟᱞᱟᱜ ᱠᱟᱱᱟ, ᱧᱮᱞ ᱠᱟᱛᱮ ᱤᱧ ᱨᱩᱣᱟᱹᱲ ᱦᱤᱡᱩᱜᱼᱟ᱾ ᱡᱮᱞ ᱠᱷᱟᱱᱤᱧ ᱪᱟᱞᱟᱜ ᱠᱟᱱᱟ ᱢᱚᱨᱰᱚᱨ ᱠᱮᱥ ᱨᱮ, ᱯᱩᱨᱟᱹ ᱠᱚ ᱯᱟᱹᱥᱤᱧᱟ, ᱤᱥᱤᱲ ᱠᱟᱛᱮ ᱤᱧ ᱜᱩᱡᱩᱜᱼᱟ᱾ ᱤᱥᱤᱲ ᱠᱟᱛᱮ? ᱦᱳᱭ᱾ ᱟᱸᱡᱚᱢ ᱢᱮ, ᱦᱮᱸ? ᱦᱮᱸ᱾ ᱡᱟᱹᱥᱛᱤ ᱫᱚ ᱟᱞᱚᱢ ᱤᱥᱤᱲᱟ, ᱦᱳᱭ ᱥᱮ? ᱡᱟᱹᱥᱛᱤ ᱵᱟᱹᱧ ᱤᱥᱤᱲᱟ᱾ ᱵᱟᱝᱟ᱾ ᱪᱮᱫᱟᱜ? ᱵᱟᱠᱷᱟᱱ ᱩᱱᱠᱩ ᱱᱤᱭᱩᱡᱽ ᱵᱟᱞᱟ ᱥᱮ ᱤᱭᱩᱴᱩᱵᱽ ᱠᱚᱨᱮ ᱠᱚ ᱟᱲᱟᱜ ᱛᱟᱢ ᱥᱮ, ᱫᱩᱱᱤᱭᱟᱹ ᱫᱩᱱᱤᱭᱟᱹ ᱦᱚᱲ ᱠᱚ ᱧᱮᱞ ᱛᱟᱢᱟ᱾ ᱤᱧ ᱥᱮ ᱚᱱᱟ ᱧᱮᱞ ᱠᱟᱛᱮ ᱟᱹᱰᱤ ᱫᱟᱭᱟᱧ ᱵᱩᱡᱷᱟᱹᱣᱟ᱾ ᱠᱷᱩᱵ ᱫᱟᱭᱟ ᱵᱟ? ᱠᱷᱩᱵ ᱫᱟᱭᱟ᱾ ᱟᱹᱰᱤ ᱫᱟᱭᱟᱢ ᱵᱩᱡᱷᱟᱹᱣᱮᱜᱼᱟ᱾ ᱤᱧᱤᱧ ᱜᱩᱡᱩᱜᱼᱟ, ᱤᱥᱤᱲ ᱠᱟᱛᱮᱧ ᱜᱩᱡᱩᱜᱼᱟ, ᱟᱢ ᱫᱟᱭᱟᱢ ᱵᱩᱡᱷᱟᱹᱣᱟ, ᱱᱤᱭᱩᱡᱽ ᱨᱮᱢ ᱧᱮᱞᱟ, ᱟᱨᱦᱚᱸᱢ ᱞᱟᱹᱭ ᱵᱟᱲᱟᱭᱮᱜᱼᱟ᱾ ᱤᱧ ᱱᱚᱰᱮ ᱟᱨᱦᱚᱸᱢ ᱫᱩᱠ ᱦᱚᱪᱚᱧ ᱠᱟᱱᱟ᱾ ᱢᱤᱫᱴᱟᱝ ᱠᱟᱹᱢᱤ ᱢᱮ, ᱵᱩᱡᱷᱟᱹᱣ? ᱤᱧ ᱜᱩᱡᱩᱜ ᱠᱷᱚᱵᱚᱨᱮᱢ ᱟᱸᱡᱚᱢ ᱠᱷᱟᱱ, ᱦᱳᱭ, ᱤᱧ ᱧᱩᱛᱩᱢ ᱛᱮ ᱵᱷᱟᱸᱰᱟᱱ ᱫᱟᱠᱟ ᱡᱚᱢ ᱢᱮ ᱦᱟᱸᱜ, ᱦᱳᱭ᱾ ᱵᱷᱟᱸᱰᱟᱱ ᱫᱟᱠᱟ ᱵᱟ? ᱦᱳᱭ᱾ ᱦᱳᱭ, ᱛᱚᱵᱮ ᱡᱚᱢᱟᱹᱧ ᱦᱟᱸᱜ᱾ ᱟᱪᱪᱷᱟ, ᱦᱮᱸ᱾ ᱦᱮᱱᱟᱝ ᱨᱮᱢ ᱦᱮᱡ ᱟᱠᱟᱱᱟ, ᱦᱮᱸ᱾ ᱧᱮᱞ ᱫᱩᱧ ᱧᱮᱞᱮᱫ ᱢᱮᱭᱟ, ᱵᱟᱹᱧ ᱠᱩᱞᱤᱭᱮᱫ ᱢᱮᱭᱟ᱾ ᱪᱮᱫ ᱠᱷᱟᱹᱛᱤᱨ ᱚᱱᱟ ᱵᱷᱤᱞᱤᱭᱟᱱ ᱞᱮᱠᱟ ᱥᱟᱡᱟᱣ ᱠᱟᱛᱮ ᱫᱚᱢ ᱦᱮᱡ ᱟᱠᱟᱱᱟ? ᱵᱷᱤᱞᱤᱭᱟᱱ ᱞᱮᱠᱟ ᱱᱚᱣᱟ ᱪᱮᱫᱟᱜ ᱤᱧ ᱛᱚᱞ ᱠᱟᱜᱼᱟ? ᱦᱮᱸ᱾ ᱧᱮᱞ ᱢᱮ, ᱤᱧ ᱢᱟ ᱦᱤᱨᱳ ᱠᱚᱲᱟ᱾ ᱦᱮᱸ᱾ ᱡᱚᱠᱷᱚᱱ ᱱᱤᱛ ᱯᱩᱞᱤᱥ ᱠᱚ ᱜᱩᱲᱟᱹᱣ ᱠᱟᱫᱤᱧᱟ, ᱦᱳᱭ᱾ ᱯᱩᱞᱤᱥ ᱫᱚ ᱚᱠᱚᱭ ᱠᱚ ᱠᱩᱫᱟᱹᱣ ᱠᱚᱣᱟ? ᱵᱷᱤᱞᱤᱭᱟᱱ? ᱵᱷᱤᱞᱤᱭᱟᱱ, ᱚᱱᱟ ᱠᱷᱟᱹᱛᱤᱨ ᱤᱧ ᱱᱚᱣᱟᱧ ᱛᱚᱞ ᱟᱠᱟᱱᱟ, ᱢᱟᱱᱮ ᱤᱧ ᱫᱚᱧ ᱵᱷᱤᱞᱤᱭᱟᱱ ᱟᱠᱟᱱᱟ ᱱᱤᱛ ᱫᱚ᱾ ᱚ ᱦᱚᱸ, ᱩᱱᱤ ᱜᱚᱡ ᱢᱚᱨᱰᱟᱨ ᱠᱮᱥ᱾ ᱢᱚᱨᱰᱟᱨ ᱠᱮᱥ ᱯᱚᱨᱮ ᱫᱚᱧ ᱵᱷᱤᱞᱤᱭᱟᱱ ᱟᱠᱟᱱᱟ, ᱵᱩᱡᱷᱟᱹᱣ᱾ ᱤᱧ ᱫᱚᱠᱚ ᱠᱩᱫᱟᱹᱣ ᱠᱟᱫᱤᱧᱟ, ᱤᱧ ᱫᱚᱧ ᱫᱟᱹᱲᱮᱜᱼᱟ, ᱢᱟᱱᱮ ᱤᱧ ᱫᱚ ᱦᱟᱸᱜ ᱠᱚ ᱮᱱᱠᱟᱣᱩᱱᱴᱟᱨ ᱤᱧᱟ, ᱵᱩᱡᱷᱟᱹᱣ᱾ ᱦᱳᱭ, ᱦᱳᱭ᱾ ᱛᱚ ᱵᱷᱤᱞᱤᱭᱟᱱ ᱤᱧ ᱥᱟᱡᱟᱣ ᱟᱠᱟᱱᱟ᱾ ᱟᱪᱪᱷᱟ, ᱴᱷᱤᱠ ᱜᱮᱭᱟ, ᱦᱮᱸ, ᱢᱟ ᱛᱚᱵᱮ ᱤᱧ ᱴᱷᱮᱱ ᱚᱠᱛᱚ ᱵᱟᱹᱱᱩᱜᱼᱟ, ᱵᱟᱠᱷᱟᱡ ᱯᱩᱞᱤᱥ ᱠᱚ ᱦᱤᱡᱩᱜ, ᱤᱧ ᱪᱟᱞᱟᱜ ᱠᱟᱱᱟ᱾ ᱟᱨ ᱴᱷᱩᱢᱯᱩ ᱫᱟ, ᱦᱮᱸ᱾ ᱢᱤᱫᱴᱤᱡ ᱠᱟᱛᱷᱟ ᱟᱸᱡᱚᱢ ᱛᱟᱨᱟᱭ ᱢᱮ᱾ ᱞᱚᱜᱚᱱ ᱞᱟᱹᱭ ᱢᱮ᱾ ᱟᱢ ᱢᱟ ᱡᱮᱞ ᱠᱚ ᱤᱫᱤ ᱢᱮᱭᱟ, ᱦᱮᱸ᱾ ᱜᱚᱡ ᱢᱮᱭᱟ ᱠᱚ, ᱦᱮᱸ᱾ ᱟᱢᱟᱜ ᱮᱴᱤᱮᱢ ᱤᱧ ᱮᱢ ᱦᱚᱴᱚᱣᱟᱹᱧ ᱢᱮ᱾ ᱮᱴᱤᱮᱢ ᱵᱟ? ᱦᱳᱭ᱾ ᱮᱴᱤᱮᱢ? ᱪᱮᱫ ᱮᱢ ᱪᱤᱱᱛᱟᱹᱜ ᱠᱟᱱᱟ? ᱦᱮᱸ, ᱮᱴᱤᱮᱢ ᱮᱢ ᱤᱫᱤᱭᱟ? ᱦᱳᱭ᱾ ᱦᱚᱸ, ᱠᱟᱛᱷᱟ ᱫᱚ ᱵᱮᱥ ᱠᱟᱛᱷᱟ ᱜᱮᱢ ᱞᱟᱹᱭ ᱠᱮᱜᱼᱟ᱾ ᱤᱧ ᱢᱟ ᱦᱟᱸᱜ ᱡᱮᱞ ᱠᱚ ᱤᱫᱤᱧᱟ, ᱯᱟᱹᱥᱤᱭᱤᱧᱟ ᱠᱚ, ᱵᱩᱡᱷᱟᱹᱣ? ᱦᱳᱭ᱾ ᱚᱱᱟ ᱮᱴᱤᱮᱢ ᱨᱮ 10,000 ᱜᱟᱱ ᱴᱟᱠᱟ ᱦᱮᱱᱟᱜᱼᱟ, ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱦᱮᱸ᱾ ᱟᱢᱮᱢ ᱠᱷᱚᱨᱪᱟ ᱵᱟᱲᱟᱭᱟ ᱵᱟ? ᱦᱳᱭ, ᱤᱧ ᱠᱷᱚᱨᱪᱟ ᱵᱟᱲᱟᱭᱟ᱾ ᱴᱷᱤᱠ ᱜᱮᱭᱟ, ᱛᱚᱵᱮ ᱵᱮᱥ ᱠᱟᱛᱷᱟᱢ ᱞᱟᱹᱭ ᱠᱮᱜᱼᱟ᱾ ᱠᱟᱹᱢᱤ ᱨᱮ ᱞᱟᱜᱟᱜᱼᱟ᱾ ᱟᱢᱟᱜ ᱨᱮᱦᱚᱸ ᱠᱟᱹᱢᱤ ᱨᱮ ᱞᱟᱜᱟᱜᱼᱟ᱾ ᱱᱚᱜᱼᱚ ᱱᱟ ᱯᱚᱨᱥ ᱨᱮᱜᱮ ᱮᱴᱤᱮᱢ ᱯᱷᱮᱴᱤᱮᱢ ᱡᱚᱛᱚ ᱦᱮᱱᱟᱜᱼᱟ, ᱦᱮᱸ? ᱟᱪᱪᱷᱟ, ᱴᱷᱤᱠ ᱜᱮᱭᱟ᱾ ᱦᱩᱭᱱᱟ? ᱤᱫᱤ ᱢᱮ᱾ ᱴᱷᱩᱢᱯᱩ ᱫᱟ᱾ ᱦᱮᱸ? ᱪᱮᱫ ᱨᱮ? ᱡᱚᱦᱟᱨᱤᱧ ᱠᱮᱫ ᱫᱚ, ᱛᱤᱸᱜᱩᱱ ᱢᱮ, ᱛᱤᱸᱜᱩᱱ ᱢᱮ᱾ ᱟᱢ ᱫᱚ ᱤᱧᱤᱡ ᱫᱮᱵᱛᱟ ᱥᱚᱢᱟᱱ ᱦᱚᱲ ᱠᱟᱱᱟᱢ᱾ ᱫᱮᱵᱛᱟ ᱥᱚᱢᱟᱱ? ᱦᱳᱭ᱾ ᱪᱤᱠᱟᱹᱛᱮ? ᱜᱟᱯᱟ ᱥᱮ ᱟᱞᱮ ᱴᱚᱞᱟ ᱨᱮ ᱵᱟᱯᱞᱟ ᱦᱩᱭᱩᱜ ᱠᱟᱱᱟ᱾ ᱦᱮᱸ᱾ ᱟᱫᱚ ᱤᱧ ᱢᱟ ᱥᱟᱹᱲᱤ ᱠᱤᱨᱤᱧ ᱵᱟᱠᱷᱨᱟ ᱯᱩᱭᱥᱟᱹ ᱜᱮ ᱵᱟᱭ ᱛᱟᱦᱮᱸ ᱠᱟᱱᱟ᱾ ᱦᱮᱸ᱾ ᱟᱢᱮᱢ ᱥᱟᱦᱟᱡᱽᱡᱚ ᱠᱤᱫᱤᱧᱟ ᱡᱚᱠᱷᱚᱱ᱾ ᱚᱱᱟ ᱠᱷᱟᱹᱛᱤᱨ ᱤᱧ ᱫᱮᱵᱛᱟᱭᱮᱱᱟ ᱵᱟ? ᱦᱳᱭ᱾ ᱢᱟᱱᱮ ᱯᱩᱨᱟᱹ ᱟᱹᱰᱤ ᱢᱟᱨᱟᱝ ᱵᱷᱚᱜᱚᱵᱟᱱ ᱞᱮᱠᱟᱱ᱾ ᱥᱮᱬᱟ ᱵᱷᱚᱜᱚᱵᱟᱱ ᱥᱚᱢᱟᱱ ᱦᱚᱲ ᱠᱟᱱᱟᱢ ᱟᱢ ᱫᱚ ᱤᱧ ᱞᱟᱹᱜᱤᱫ᱾ ᱟᱞᱚ, ᱟᱞᱚ ᱤᱢᱳᱥᱚᱱᱟᱞ ᱰᱟᱭᱞᱚᱜ ᱟᱞᱚᱢ ᱢᱟᱨᱟᱣᱟ, ᱱᱚᱰᱮ ᱜᱤᱧ ᱨᱟᱜ ᱜᱚᱫᱟ ᱵᱟᱠᱷᱟᱡ ᱦᱟᱸᱜ᱾ ᱵᱟᱠᱷᱟᱡ ᱱᱚᱰᱮ ᱜᱮ ᱯᱩᱞᱤᱥ ᱠᱚ ᱦᱤᱡᱩᱜᱼᱟ, ᱱᱚᱰᱮ ᱜᱮᱠᱚ ᱴᱷᱩ ᱜᱚᱡ ᱩᱛᱟᱹᱨᱤᱧᱟ᱾ ᱟᱫᱚ ᱤᱧ ᱢᱟᱲᱟᱝ ᱨᱮᱜᱮ ᱵᱟᱥᱮ᱾ ᱟᱢ ᱢᱟᱲᱟᱝ ᱨᱮᱜᱮ ᱡᱤᱭᱚᱞ ᱦᱚᱸ ᱵᱟᱹᱧ ᱥᱮᱴᱮᱨ ᱫᱟᱲᱮᱭᱟᱜᱼᱟ᱾ ᱦᱮᱸ, ᱚᱱᱟ ᱦᱚᱸ ᱠᱟᱛᱷᱟ ᱜᱮ᱾ ᱴᱷᱤᱠ ᱜᱮᱭᱟ ᱛᱚᱵᱮ, ᱦᱮᱸ᱾ ᱦᱳᱭ ᱛᱚᱵᱮ᱾ ᱱᱚᱣᱟ ᱛᱮ ᱥᱟᱹᱲᱤ ᱠᱤᱨᱤᱧ ᱡᱚᱝᱟᱜ ᱢᱮ, ᱡᱟᱦᱟᱱᱟᱜ ᱮᱱᱡᱚᱭ ᱢᱮ, ᱦᱮᱸ᱾ ᱦᱳᱭ, ᱦᱳᱭ᱾ ᱟᱨ ᱢᱤᱫᱴᱮᱱ ᱵᱮᱥ ᱠᱚᱲᱟ ᱧᱮᱞ ᱠᱟᱛᱮ ᱡᱟᱶᱟᱭ ᱜᱤᱰᱤᱜ ᱢᱮ, ᱦᱮᱸ᱾ ᱡᱟᱶᱟᱭᱚᱜ ᱟᱹᱧ᱾ ᱤᱧ ᱢᱟ ᱦᱟᱸᱜ ᱠᱚ ᱜᱚᱡᱤᱧᱟ ᱥᱮ, ᱟᱨ ᱤᱧ ᱪᱮᱫᱟᱜ ᱮᱢ ᱛᱟᱺᱜᱤᱭᱟ? ᱢᱟ ᱛᱚᱵᱮ, ᱦᱮᱸ᱾ ᱦᱮᱸ᱾ ᱟᱪᱪᱷᱟ, ᱢᱤᱫᱴᱟᱝ ᱠᱟᱛᱷᱟ᱾ ᱪᱟᱞᱟᱜ ᱟᱞᱟᱝ ᱪᱟᱞᱟᱣ ᱢᱟ, ᱟᱫᱚ ᱢᱩᱪᱟᱹᱫ ᱨᱮ ᱢᱤᱫ ᱫᱷᱟᱣ ᱜᱟᱱ ᱦᱟᱹᱲᱩᱵ ᱦᱚᱪᱚᱧ ᱢᱮ, ᱟᱫᱚ ᱱᱤᱭᱟᱹ ᱯᱚᱨᱮ ᱢᱟ ᱦᱟᱸᱜ ᱤᱧ ᱢᱟᱧ ᱜᱩᱡᱩᱜᱼᱟ, ᱵᱩᱡᱷᱟᱹᱣ? ᱥᱮ ᱪᱮᱫ? ᱪᱟᱞᱟᱣ ᱛᱚᱵᱮ᱾ ᱦᱳᱭ ᱛᱚᱵᱮ ᱢᱟ, ᱦᱮᱸ᱾ ᱦᱳᱭ ᱛᱚᱵᱮ᱾ ᱵᱟᱝ ᱪᱟᱞᱟᱜ ᱥᱟᱱᱟᱧ ᱠᱟᱱᱟ ᱴᱷᱩᱲᱤ, ᱵᱩᱡᱷᱟᱹᱣ? ᱟᱹᱰᱤ ᱫᱩᱠᱤᱧ ᱵᱩᱡᱷᱟᱹᱣᱮᱫᱼᱟ᱾ ᱤᱧ ᱦᱚᱸ ᱟᱹᱰᱤ ᱫᱩᱠᱤᱧ ᱵᱩᱡᱷᱟᱹᱣᱮᱫᱼᱟ ᱟᱢ ᱧᱮᱞ ᱠᱟᱛᱮ᱾ ᱢᱟᱱᱮ ᱱᱤᱛᱚᱜ ᱤᱧᱤᱧ ᱵᱷᱟᱹᱵᱤᱭᱟ ᱵᱟᱯᱞᱟ ᱠᱚᱜ ᱠᱷᱟᱱ ᱞᱟᱝ ᱛᱤᱱ ᱱᱟᱯᱟᱭ ᱠᱚᱜᱼᱟ᱾ ᱥᱚᱝᱥᱟᱨ ᱠᱮᱭᱟ ᱞᱟᱝ ᱟᱹᱰᱤ ᱥᱚᱝᱥᱟᱨ ᱠᱮᱭᱟ ᱞᱟᱝ᱾ ᱴᱷᱤᱠ ᱜᱮᱭᱟ ᱛᱚᱵᱮ, ᱦᱮᱸ᱾